ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱵᱩᱡᱷᱟᱹᱣ ᱫᱟᱲᱮ ᱠᱟᱜ ᱯᱮ ᱚᱞᱨᱮᱰᱤ ᱰᱮᱞᱤ ᱞᱟᱭᱤᱯᱷ ᱵᱞᱚᱜ ᱵᱷᱤᱰᱤᱭᱳ ᱵᱟᱝ ᱠᱟᱱᱟ᱾ ᱛᱚ ᱱᱚᱣᱟ ᱫᱚ ᱦᱩᱭᱩᱜ ᱠᱟᱱᱟ ᱢᱤᱫᱴᱟᱝ ᱥᱠᱤᱱ ᱠᱮᱭᱟᱨ ᱵᱷᱤᱰᱤᱭᱳ᱾ ᱮᱠᱪᱩᱭᱮᱞᱤ ᱟᱹᱞᱤᱧᱟᱜ ᱢᱤᱫᱴᱟᱝ ᱵᱷᱤᱭᱩᱣᱟᱨ ᱡᱚᱢᱩᱱᱟ ᱢᱟᱹᱡᱷᱤᱭᱟᱜ ᱨᱤᱠᱩᱭᱮᱥᱴ ᱛᱮ ᱱᱚᱣᱟ ᱵᱷᱤᱰᱤᱭᱳ ᱵᱮᱱᱟᱣᱮᱫᱼᱟ ᱞᱤᱧ᱾ ᱡᱚᱢᱩᱱᱟ ᱢᱟᱹᱡᱷᱤ ᱛᱤᱠᱤᱱ ᱞᱟᱹᱭ ᱠᱟᱜᱼᱟ ᱠᱤᱱ ᱤᱧᱟᱹᱜ ᱰᱮᱞᱤ ᱥᱠᱤᱱ ᱠᱮᱭᱟᱨ ᱨᱩᱴᱤᱱ ᱥᱮᱭᱟᱨ ᱟᱯᱮ ᱥᱟᱶᱛᱮ᱾ ᱰᱮᱞᱤ ᱥᱠᱤᱱ ᱠᱮᱭᱟᱨ ᱨᱩᱴᱤᱱ ᱨᱮ ᱥᱮᱛᱟᱜ ᱵᱮᱲᱟ, ᱛᱤᱠᱤᱱ ᱵᱮᱲᱟ, ᱟᱹᱭᱩᱵ ᱵᱮᱲᱟ ᱯᱮ ᱡᱮᱠᱷᱟ ᱜᱮ ᱟᱞᱟᱫᱟ ᱟᱞᱟᱫᱟ ᱥᱠᱤᱱ ᱠᱮᱭᱟᱨ ᱛᱟᱦᱮᱱ ᱜᱮᱭᱟ᱾ ᱛᱚ ᱤᱧ ᱵᱷᱟᱹᱵᱤ ᱠᱤᱧ ᱛᱮᱦᱮᱧ ᱥᱮᱭᱟᱨᱤᱧ ᱟᱯᱮ ᱥᱟᱶ ᱱᱟᱭᱤᱴ ᱥᱠᱤᱱ ᱠᱮᱭᱟᱨ ᱨᱩᱴᱤᱱ᱾ ᱱᱤᱛᱚᱜ ᱫᱚ ᱵᱟᱡᱟᱜ ᱠᱟᱱᱟ ᱟᱹᱭᱩᱵ 9ᱴᱟ ᱟᱨ ᱧᱮᱞ ᱫᱟᱲᱮᱧ ᱠᱟᱱᱟ ᱯᱮ ᱩᱵ ᱠᱚ ᱛᱚᱞ ᱠᱟᱛᱮ ᱯᱩᱨᱟᱹ ᱨᱮᱰᱤ ᱠᱟᱹᱱᱟᱹᱧ ᱱᱤᱛᱚᱜ ᱡᱟᱹᱯᱤᱫ ᱞᱟᱹᱜᱤᱫ᱾ ᱤᱧᱟᱹᱜ ᱯᱷᱮᱥ ᱧᱮᱞᱛᱮ ᱵᱩᱡᱷᱟᱹᱣ ᱫᱟᱲᱮᱭᱟᱜ ᱠᱟᱱᱟ ᱯᱮ ᱡᱮ ᱪᱮᱫ ᱦᱚᱸ ᱠᱮᱭᱟᱨ ᱵᱟᱝ ᱦᱟᱛᱟᱣ ᱠᱟᱹᱧ᱾ ᱚᱱᱟ ᱠᱷᱟᱹᱛᱤᱨ ᱜᱮ ᱱᱚᱣᱟ ᱵᱷᱤᱰᱤᱭᱳ ᱤᱧ ᱱᱤᱛᱚᱜ ᱟᱯᱮ ᱥᱟᱶᱛᱮ ᱥᱮᱭᱟᱨ ᱞᱟᱹᱜᱤᱫ ᱤᱧᱟᱹᱜ ᱱᱟᱭᱤᱴ ᱥᱠᱤᱱ ᱠᱮᱭᱟᱨ ᱨᱩᱴᱤᱱ᱾ ᱛᱚ ᱪᱚᱞᱚ ᱧᱮᱞ ᱛᱟᱵᱚᱱ ᱯᱮ᱾ ᱛᱚ ᱯᱷᱟᱨᱥᱴ ᱤᱧ ᱯᱷᱮᱥ ᱣᱟᱥ ᱮᱯᱞᱟᱭ ᱤᱧ ᱤᱧᱟᱹᱜ ᱯᱷᱮᱥ ᱨᱮ᱾ ᱤᱧᱟᱹᱜ ᱯᱷᱮᱵᱟᱨᱮᱴ ᱯᱷᱮᱥ ᱣᱟᱥ ᱦᱩᱭᱩᱜ ᱠᱟᱱᱟ ᱠᱞᱤᱱ ᱮᱱᱰ ᱠᱞᱤᱭᱟᱨ ᱯᱷᱳᱢᱤᱝ ᱯᱷᱮᱥ ᱣᱟᱥ᱾ ᱤᱧᱟᱹᱜ ᱥᱠᱤᱱ ᱫᱚ ᱦᱩᱭᱩᱜ ᱠᱟᱱᱟ ᱚᱭᱮᱞᱤ ᱥᱠᱤᱱ, ᱚᱱᱟ ᱠᱷᱟᱹᱛᱤᱨ ᱤᱧ ᱱᱚᱣᱟ ᱯᱷᱮᱥ ᱣᱟᱥ ᱜᱮ ᱞᱟᱜᱟᱭ ᱜᱮ᱾ ᱟᱨ ᱱᱚᱣᱟ ᱫᱚ ᱤᱧᱟᱹᱜ ᱚᱞ ᱴᱟᱭᱤᱢ ᱯᱷᱮᱵᱟᱨᱮᱴ ᱯᱷᱮᱥ ᱣᱟᱥ᱾ ᱟᱨ ᱤᱧ ᱠᱷᱟᱹᱞᱤ ᱱᱚᱣᱟ ᱢᱤᱫᱴᱟᱝ ᱯᱷᱮᱥ ᱣᱟᱥ ᱜᱮ ᱤᱭᱩᱡᱽ ᱜᱮ᱾ ᱞᱟᱥᱴ 10-12 ᱥᱮᱨᱢᱟ ᱦᱩᱭᱱᱟ ᱱᱚᱣᱟ ᱯᱷᱮᱥ ᱣᱟᱥ ᱜᱮ ᱤᱭᱩᱡᱽ ᱮᱫ᱾ ᱛᱚ ᱪᱚᱞᱚ ᱯᱷᱟᱨᱥᱴ ᱱᱚᱣᱟ ᱮᱯᱞᱟᱭ ᱞᱮᱜᱮ ᱵᱚ᱾ ᱟᱨ ᱦᱳᱭ, ᱯᱷᱮᱥ ᱣᱟᱥ ᱞᱟᱜᱟ ᱞᱟᱦᱟᱨᱮ ᱫᱟᱜ ᱛᱮ ᱯᱷᱮᱥ ᱟᱹᱨᱩᱵ ᱦᱩᱭᱩᱜᱼᱟ᱾ ᱛᱚ ᱪᱚᱞᱚ᱾ ᱛᱚ ᱧᱮᱞ ᱫᱟᱲᱮᱭᱟᱜ ᱠᱟᱱᱟ ᱯᱮ, ᱯᱷᱮᱥ ᱵᱮᱥ ᱞᱮᱠᱟ ᱯᱷᱮᱥ ᱣᱟᱥ ᱛᱮ ᱟᱹᱨᱩᱵ ᱦᱩᱭ ᱠᱟᱹᱧ᱾ ᱟᱨ ᱱᱤᱛᱚᱜ ᱞᱟᱜᱟᱭᱟᱹᱧ ᱱᱚᱣᱟ ᱜᱩᱰ ᱵᱷᱟᱭᱤᱵᱥ ᱨᱮᱱᱟᱜ ᱯᱷᱮᱥ ᱥᱠᱨᱟᱵ᱾ ᱤᱧ ᱫᱚ ᱤᱭᱩᱡᱽ ᱮᱫ ᱟᱹᱧ ᱜᱨᱤᱱ ᱴᱤ ᱨᱮᱱᱟᱜ ᱯᱷᱮᱥ ᱥᱠᱨᱟᱵ᱾ ᱟᱨ ᱱᱚᱣᱟ ᱟᱹᱰᱤ ᱵᱮᱥ ᱜᱮᱭᱟ ᱤᱧᱟᱹᱜ ᱥᱠᱤᱱ ᱨᱮ᱾ ᱤᱧᱟᱹᱜ ᱥᱠᱤᱱ ᱡᱮᱦᱮᱛᱩ ᱚᱭᱮᱞᱤ ᱥᱠᱤᱱ ᱠᱟᱱᱟ, ᱛᱚ ᱱᱚᱣᱟ ᱟᱹᱰᱤ ᱪᱚᱨᱚᱠ ᱠᱟᱹᱢᱤ ᱜᱮᱭᱟ᱾ ᱛᱚ ᱪᱚᱞᱚ ᱞᱟᱜᱟ ᱞᱮᱜᱮ᱾ ᱵᱮᱥ ᱞᱮᱠᱟ ᱮᱯᱞᱟᱭ ᱟᱹᱧ ᱱᱚᱣᱟ ᱵᱷᱤᱛᱤᱨ ᱨᱮ ᱡᱟ ᱡᱚᱸᱫᱽᱨᱟ ᱠᱚ ᱛᱟᱦᱮᱱᱟ, ᱱᱚᱣᱟ ᱡᱷᱚᱛᱚ ᱩᱰᱩᱠᱚᱜᱼᱟ᱾ ᱟᱨ ᱥᱯᱮᱥᱟᱞᱤ ᱱᱚᱣᱟ ᱢᱩ ᱠᱚᱨᱱᱟᱨ ᱨᱮ ᱵᱮᱥ ᱞᱮᱠᱟ ᱱᱚᱣᱟ ᱜᱷᱟᱥᱟᱭᱟᱹᱧ᱾ ᱛᱚ ᱱᱚᱣᱟ ᱮᱯᱞᱟᱭ ᱠᱚᱢᱯᱞᱤᱴ ᱟᱠᱟᱱᱟ᱾ ᱱᱤᱛᱚᱜ ᱱᱚᱨᱢᱟᱞ ᱣᱟᱴᱟᱨ ᱛᱮ ᱱᱚᱣᱟ ᱣᱟᱥ ᱟᱹᱧ᱾ ᱛᱚ ᱵᱮᱥ ᱞᱮᱠᱟ ᱟᱹᱨᱩᱵ ᱦᱩᱭ ᱠᱟᱹᱧ, ᱱᱤᱛᱚᱜ ᱢᱤᱫᱴᱟᱝ ᱵᱮᱥ ᱴᱟᱣᱟᱞ ᱛᱮ ᱡᱚᱛ ᱯᱟᱨᱪᱷᱟᱹᱧ᱾ ᱵᱮᱥ ᱞᱮᱠᱟ ᱤᱧ ᱴᱟᱣᱟᱞ ᱛᱮ ᱤᱧᱟᱹᱜ ᱯᱷᱮᱥ ᱡᱚᱛ ᱯᱟᱨᱪᱷᱟᱭᱮᱱᱟᱹᱧ᱾ ᱟᱨ ᱱᱤᱛᱚᱜ ᱞᱟᱜᱟᱧ ᱴᱳᱱᱟᱨ᱾ ᱟᱨ ᱤᱧ ᱚᱠᱟ ᱴᱳᱱᱟᱨ ᱞᱟᱜᱟᱭ ᱜᱤᱧ, ᱚᱱᱟ ᱫᱚ ᱦᱩᱭᱩᱜ ᱠᱟᱱᱟ ᱜᱩᱰ ᱵᱷᱟᱭᱤᱵᱥ ᱨᱮᱱᱟᱜ ᱯᱚᱢᱤᱜᱨᱮᱱᱮᱴ᱾ ᱛᱚ ᱱᱚᱣᱟ ᱴᱳᱱᱟᱨ ᱜᱮ ᱞᱟᱜᱟᱭ ᱜᱤᱭᱟᱹᱧ, ᱟᱨᱦᱚᱸ ᱚᱭᱞᱤ ᱥᱠᱤᱱ ᱞᱟᱹᱜᱤᱫ ᱜᱮ᱾ ᱟᱨ ᱟᱹᱰᱤ ᱵᱮᱥ ᱠᱟᱹᱢᱤ ᱜᱮᱭᱟ ᱱᱚᱣᱟ᱾ ᱤᱧ ᱱᱚᱣᱟ ᱦᱚᱸ ᱯᱨᱟᱭ ᱦᱩᱭᱱᱟ 5-6 ᱢᱟᱥ ᱜᱟᱱ ᱦᱩᱭᱱᱟ ᱱᱚᱣᱟ ᱜᱮ ᱤᱭᱩᱡᱽ ᱮᱫ, ᱟᱨ ᱟᱹᱰᱤ ᱵᱷᱟᱹᱜᱤ ᱨᱮᱡᱟᱞᱴ ᱧᱟᱢᱮᱧ᱾ ᱯᱩᱨᱟᱹ ᱚᱱᱟ ᱯᱷᱮᱥ ᱨᱮ ᱞᱟᱜᱟᱣ ᱞᱮᱠᱷᱟᱱ ᱢᱤᱫᱴᱟᱝ ᱥᱟᱱᱛᱤ ᱵᱩᱡᱷᱟᱹᱜ ᱜᱮ᱾ ᱠᱟᱹᱴᱤᱡ ᱪᱩᱞᱩᱝ ᱨᱚᱦᱚᱲ ᱞᱟᱹᱜᱤᱫ ᱮᱢᱚᱜ ᱟᱹᱧ 2-3 ᱢᱤᱱᱤᱴ ᱜᱟᱱ, ᱛᱟᱨᱯᱚᱨᱮ ᱤᱧᱟᱹᱜ ᱱᱟᱭᱤᱴ ᱠᱨᱤᱢ ᱞᱟᱜᱟᱣ᱾ 2 ᱢᱤᱱᱤᱴ ᱦᱩᱭᱱᱟ ᱟᱨ ᱤᱧᱟᱹᱜ ᱯᱷᱮᱥ ᱱᱤᱛᱚᱜ ᱰᱨᱟᱭ ᱦᱩᱭᱱᱟ, ᱱᱤᱛᱚᱜ ᱱᱟᱭᱤᱴ ᱠᱨᱤᱢ ᱞᱟᱜᱟᱣ ᱫᱟᱲᱮᱭᱟᱜ ᱟᱹᱧ᱾ ᱤᱧ ᱡᱮ ᱱᱟᱭᱤᱴ ᱠᱨᱤᱢ ᱞᱟᱜᱟᱭ ᱜᱤᱭᱟᱹᱧ, ᱚᱱᱟ ᱫᱚ ᱦᱩᱭᱩᱜ ᱠᱟᱱᱟ ᱞᱳᱴᱟᱥ ᱦᱟᱨᱵᱟᱞ ᱨᱮᱱᱟᱜ White Glow Skin Whitening and Brightening Nourishing Night Cream᱾ ᱱᱚᱣᱟ ᱫᱚ ᱚᱞ ᱥᱠᱤᱱ ᱴᱟᱭᱤᱯ ᱠᱨᱤᱢ ᱠᱟᱱᱟ᱾ ᱟᱨ ᱤᱧ ᱱᱚᱣᱟ ᱞᱟᱜᱟᱭ ᱤᱧ, ᱱᱚᱣᱟ ᱫᱚ ᱡᱟᱹᱥᱛᱤ ᱫᱤᱱ ᱵᱟᱝ ᱦᱩᱭ ᱠᱟᱱᱟ, ᱱᱚᱣᱟ ᱫᱚ ᱨᱤᱥᱮᱱᱴ ᱜᱮ ᱞᱟᱜᱟᱣ ᱥᱴᱟᱨᱴ ᱟᱠᱟᱫᱟᱹᱧ᱾ ᱛᱚ ᱠᱤᱱᱛᱩ ᱨᱮᱡᱟᱞᱴ ᱫᱚ ᱵᱮᱥ ᱜᱮ ᱧᱟᱢᱮᱫ ᱤᱧ᱾ ᱟᱨ ᱠᱟᱹᱴᱤᱡ ᱱᱚᱣᱟ ᱱᱮᱠ ᱨᱮᱦᱚᱸ ᱞᱟᱜᱟᱭᱤᱧ᱾ ᱛᱚ ᱦᱳᱭ, ᱧᱮᱞ ᱫᱟᱲᱮᱭᱟᱜ ᱠᱟᱱᱟ ᱯᱮ, ᱤᱧᱟᱹᱜ ᱯᱷᱮᱥ ᱨᱮ ᱢᱤᱫᱴᱟᱝ ᱟᱞᱟᱫᱟ ᱜᱮ ᱜᱞᱳ ᱦᱮᱡ ᱠᱟᱱᱟ᱾ ᱱᱚᱣᱟ ᱜᱮ ᱛᱟᱦᱮᱸ ᱞᱮᱱᱟ ᱤᱧᱟᱹᱜ ᱱᱟᱭᱤᱴ ᱥᱠᱤᱱ ᱠᱮᱭᱟᱨ ᱨᱩᱴᱤᱱ᱾ ᱦᱳᱭ, ᱱᱚᱝᱠᱟ ᱜᱮ᱾ ᱟᱨ ᱤᱧ ᱦᱚᱸ ᱢᱟᱲᱟᱝ ᱮᱠᱫᱚᱢ ᱜᱮ ᱠᱳᱱᱳ ᱠᱮᱭᱟᱨ ᱜᱮ ᱵᱟᱝ ᱦᱟᱛᱟᱣᱮᱫ ᱛᱟᱦᱮᱱᱤᱧ᱾ ᱨᱤᱥᱮᱱᱴ ᱱᱚᱣᱟ ᱢᱤᱫ ᱵᱟᱨ ᱥᱮᱨᱢᱟ ᱦᱩᱭᱱᱟ, ᱤᱧ ᱦᱚᱸ ᱠᱟᱹᱴᱤᱡ ᱫᱷᱮᱭᱟᱱ ᱮᱢ ᱟᱠᱟᱫᱟᱹᱧ ᱤᱧᱟᱹᱜ ᱥᱠᱤᱱ ᱨᱮ, ᱵᱟᱝᱠᱷᱟᱱ ᱟᱹᱰᱤ ᱠᱷᱟᱨᱟᱯ ᱪᱟᱵᱟ ᱞᱮᱱᱟ᱾ ᱵᱟᱹᱭ ᱵᱟᱹᱭᱛᱮ ᱴᱷᱤᱠ ᱤᱫᱤᱜ ᱠᱟᱱ ᱛᱤᱧᱟᱹ ᱥᱠᱤᱱ, ᱵᱟᱝᱠᱷᱟᱱ ᱪᱮᱫ ᱦᱚᱸ ᱠᱮᱭᱟᱨ ᱯᱷᱮᱭᱟᱨ ᱪᱮᱫ ᱦᱚᱸ ᱵᱟᱝ, ᱠᱷᱟᱹᱞᱤ ᱯᱷᱮᱥ ᱣᱟᱥ ᱜᱮ ᱞᱟᱜᱟᱣ ᱛᱟᱦᱮᱱᱤᱧ᱾ ᱱᱚᱝᱠᱟ ᱴᱳᱱᱟᱨ, ᱥᱠᱨᱟᱵᱟᱨ ᱠᱤ ᱠᱳᱱᱳ ᱯᱮᱠ ᱢᱮᱠ ᱪᱮᱫ ᱦᱚᱸ ᱵᱟᱝ ᱞᱟᱜᱟᱣ ᱛᱟᱦᱮᱱᱤᱧ᱾ ᱟᱨ ᱦᱳᱭ, ᱱᱚᱣᱟ ᱪᱷᱟᱲᱟᱣ ᱤᱧ ᱰᱮᱞᱤ ᱢᱟᱱᱮ ᱡᱟᱦᱟᱱᱟᱜ ᱜᱮ ᱚᱨᱜᱟᱱᱤᱠ ᱴᱟᱭᱤᱯ ᱚᱲᱟᱜ ᱨᱮ ᱚᱠᱟ ᱠᱚ ᱛᱟᱦᱮᱱ ᱜᱮᱭᱟ, ᱚᱱᱟ ᱱᱤᱭᱮ ᱛᱮᱦᱚᱸ ᱞᱟᱜᱟᱭ ᱜᱤᱭᱟᱹᱧ᱾ ᱛᱚ ᱟᱯᱮ ᱡᱩᱫᱤ ᱞᱟᱹᱭ ᱟᱯᱮ, ᱛᱚ ᱚᱱᱟ ᱦᱚᱸ ᱥᱮᱭᱟᱨ ᱯᱮ ᱤᱧ ᱦᱟᱸᱜ᱾ ᱥᱮᱢ ᱡᱤᱱᱤᱥ ᱵᱟᱝ ᱞᱟᱜᱟᱭ ᱜᱤᱭᱟᱹᱧ, ᱟᱞᱟᱫᱟ ᱟᱞᱟᱫᱟ ᱰᱮ ᱨᱮ ᱟᱞᱟᱫᱟ ᱟᱞᱟᱫᱟ ᱞᱟᱜᱟᱭ ᱜᱤᱭᱟᱹᱧ᱾ ᱛᱚ ᱟᱯᱮ ᱡᱩᱫᱤ ᱞᱟᱹᱭ ᱟᱯᱮ, ᱚᱱᱟ ᱦᱚᱸ ᱥᱮᱭᱟᱨ ᱟᱹᱧ ᱢᱮ ᱱᱤᱦᱟᱹᱛᱤ᱾ ᱛᱚ ᱱᱤᱛᱚᱜ ᱫᱚ ᱤᱧ ᱡᱟᱹᱯᱤᱫᱟᱹᱧ᱾ ᱱᱚᱣᱟ ᱜᱮ ᱛᱟᱦᱮᱸ ᱞᱮᱱᱟ ᱤᱧᱟᱹᱜ ᱱᱟᱭᱤᱴ ᱥᱠᱤᱱ ᱠᱮᱭᱟᱨ ᱨᱩᱴᱤᱱ᱾ ᱛᱚ ᱧᱮᱞ ᱫᱟᱲᱮᱭᱟᱜ ᱠᱟᱱᱟ ᱯᱮ, ᱮᱠᱪᱩᱭᱮᱞᱤ ᱯᱟᱝᱠᱷᱟ ᱵᱟᱝ ᱪᱟᱹᱞᱩ ᱠᱟᱹᱧ, ᱚᱱᱟ ᱠᱷᱟᱹᱛᱤᱨ ᱛᱮ ᱯᱩᱨᱟᱹ ᱵᱟᱞᱵᱟᱞ ᱪᱟᱵᱟ ᱟᱠᱟᱱᱟᱹᱧ, ᱩᱫᱽᱜᱟᱹᱨ ᱪᱟᱵᱟ᱾ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜ ᱟᱹᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱟᱯᱮᱭᱟᱜ ᱫᱩᱞᱟᱹᱲ ᱱᱚᱝᱠᱟ ᱜᱮ ᱟᱞᱮ ᱪᱮᱛᱟᱱ ᱨᱮ ᱫᱚᱦᱚ ᱠᱟᱹᱞᱤᱧ ᱯᱮ᱾ ᱛᱚ ᱵᱟᱭ ᱵᱟᱭ, ᱴᱟᱴᱟ, ᱟᱨ ᱥᱟᱹᱜᱩᱱ ᱧᱤᱫᱟᱹ᱾